ᱡᱚᱦᱟᱨ ᱜᱮ ᱥᱟᱱᱟᱢ ᱠᱚ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ᱾ ᱛᱮᱦᱮᱧ ᱫᱚ ᱟᱭᱢᱟ ᱫᱤᱱ ᱵᱟᱫ ᱟᱨᱦᱚᱸ ᱢᱤᱫᱴᱮᱱ ᱴᱮᱠᱱᱤᱠᱮᱞ ᱡᱮ ᱢᱳᱵᱟᱭᱤᱞ ᱠᱚ ᱢᱮᱛᱟᱜ ᱠᱟᱱᱟ, ᱚᱱᱟ ᱤᱞᱮᱠᱴᱨᱚᱱᱤᱠ, ᱛᱷᱚᱲᱟ ᱚᱱᱟ ᱫᱚ ᱵᱟᱹᱲᱤᱡ ᱮᱱ ᱛᱤᱧᱟᱹ᱾ ᱟᱨ ᱞᱟᱦᱟ ᱛᱮᱱᱟᱜ ᱤᱭᱩᱴᱩᱵᱽ ᱦᱚᱸ ᱚᱱᱟ ᱪᱟᱵᱟᱭᱮᱱ ᱞᱮᱠᱟᱧ ᱟᱹᱭᱠᱟᱹᱣ ᱮᱫᱟ, ᱵᱚᱞᱮ ᱚᱱᱟ ᱨᱮᱱᱟᱜ ᱟᱭᱰᱤ ᱯᱟᱥᱣᱟᱨᱰ ᱵᱚᱞᱮᱧ ᱦᱤᱲᱤᱧ ᱪᱟᱵᱟ ᱠᱮᱫᱟ᱾ ᱟᱨ ᱟᱪᱟᱱᱚᱠ ᱜᱮ ᱢᱳᱵᱟᱭᱤᱞ ᱵᱟᱹᱲᱤᱡ ᱮᱱ ᱛᱤᱧ ᱛᱮ ᱪᱮᱫ ᱦᱚᱸ ᱵᱟᱹᱧ ᱪᱮᱠᱟ ᱫᱟᱲᱮᱭᱟᱫᱟ᱾ ᱚᱱᱟ ᱤᱭᱟᱹᱛᱮ ᱤᱠᱟᱹᱧ ᱠᱷᱚᱡᱚᱜ ᱠᱟᱱᱟ᱾ ᱚᱱᱟᱨᱮ ᱟᱭᱢᱟ ᱞᱮᱠᱟᱱ ᱜᱟᱛᱮ ᱯᱮ ᱛᱟᱦᱮᱸ ᱠᱟᱱᱟ, ᱟᱭᱢᱟ ᱞᱮᱠᱟᱱ ᱥᱟᱵᱥᱠᱨᱟᱭᱵᱟᱨ ᱯᱮ ᱛᱟᱦᱮᱸ ᱠᱟᱱᱟ, ᱟᱭᱢᱟ ᱞᱮᱠᱟᱱ ᱥᱟᱯᱳᱨᱴᱟᱨ ᱯᱮ ᱛᱟᱦᱮᱸ ᱠᱟᱱᱟ, ᱞᱮᱠᱤᱱ ᱚᱱᱟ ᱪᱮᱱᱮᱞ ᱫᱚ ᱪᱟᱵᱟᱭᱮᱱᱟ᱾ ᱱᱤᱛᱚᱜ ᱮᱴᱟᱜ ᱪᱮᱱᱮᱞ ᱱᱤᱭᱟᱹ ᱟᱹᱫᱤᱵᱟᱹᱥᱤ ᱱᱟᱣᱟ ᱦᱩᱫᱤᱥ ᱛᱮᱜᱮᱧ ᱵᱮᱱᱟᱣ ᱠᱟᱫᱟ, ᱚᱱᱟ ᱫᱷᱟᱨᱟ ᱛᱮᱜᱮ᱾ ᱟᱨ ᱱᱤᱭᱟᱹ ᱪᱮᱱᱮᱞ ᱡᱮᱞᱮᱠᱟ ᱞᱟᱦᱟ ᱤᱭᱩᱴᱩᱵᱽ ᱮ ᱥᱟᱯᱳᱨᱴ ᱮᱫ ᱛᱟᱦᱮᱸᱫ, ᱚᱱᱠᱟ ᱜᱮ ᱱᱤᱭᱟᱹᱴᱟᱜ ᱤᱭᱩᱴᱩᱵᱽ ᱦᱚᱸ ᱥᱟᱯᱳᱨᱴ ᱮᱫ ᱛᱟᱵᱚᱱ ᱯᱮ᱾ ᱟᱨ ᱢᱚᱡᱽ ᱛᱮ ᱢᱚᱡᱽ ᱠᱟᱛᱷᱟ ᱟᱯᱮ ᱠᱚ ᱛᱟᱞᱟᱨᱤᱧ ᱫᱚᱦᱚ ᱫᱟᱲᱮᱭᱟᱜ ᱢᱟ, ᱟᱯᱮ ᱠᱚ ᱫᱟᱭᱟ ᱫᱩᱞᱟᱹᱲ ᱟᱨ ᱥᱟᱯᱳᱨᱴ ᱛᱮᱜᱮ᱾ ᱟᱨ ᱱᱤᱛᱚᱜ ᱜᱟᱞᱢᱟᱨᱟᱣ ᱟᱵᱚ ᱥᱚᱢᱟᱡᱽ ᱨᱮ ᱵᱚᱞᱮ ᱡᱟᱦᱟᱱᱟᱜ ᱜᱮ ᱠᱟᱹᱢᱤ ᱥᱮ ᱥᱟᱢᱟᱡᱤᱠ ᱪᱟᱨᱪᱟ ᱥᱮ ᱟᱨ ᱠᱚ ᱡᱚ ᱥᱚᱢᱟᱡᱽ ᱨᱮ ᱵᱟᱹᱲᱤᱡ ᱠᱚᱵᱚᱱ ᱠᱟᱹᱢᱤ ᱵᱟᱲᱟᱭᱮᱫ ᱠᱟᱱ, ᱱᱤᱭᱟᱹ ᱠᱚ ᱥᱩᱫᱷᱟᱹᱨ ᱞᱟᱹᱜᱤᱫ ᱛᱮ ᱵᱚᱞᱮ ᱢᱤᱫ ᱵᱟᱨ ᱦᱚᱲ ᱟᱜᱮ ᱵᱟᱲᱦᱟᱜ ᱛᱟᱵᱚᱱ ᱡᱟᱹᱨᱩᱨᱤ ᱠᱟᱱ ᱛᱟᱵᱚᱱᱟ᱾ ᱟᱫᱚ ᱚᱱᱟ ᱠᱚ ᱜᱩᱱᱟᱹᱱ ᱛᱮ ᱟᱯᱮ ᱱᱟᱥᱮ ᱥᱟᱯᱳᱨᱴᱚᱜ ᱯᱮ ᱟᱨ ᱩᱭᱦᱟᱹᱨ ᱛᱟᱵᱚᱱ ᱯᱮ ᱟᱵᱚᱣᱟᱜ ᱥᱚᱢᱟᱡᱽ᱾ ᱟᱨ ᱱᱤᱭᱟᱹ ᱤᱭᱩᱴᱩᱵᱽ ᱢᱟᱫᱽᱫᱷᱚᱢ ᱛᱮ ᱥᱟᱢᱡᱷᱟᱣ ᱥᱟᱱᱟᱧ ᱠᱳᱥᱤᱥ ᱮᱫᱟ, ᱥᱮ ᱢᱤᱫᱴᱮᱱ ᱪᱟᱞᱟᱣ ᱠᱟᱛᱮᱫ ᱨᱤᱯᱳᱨᱴᱟᱨ ᱞᱮᱠᱟᱛᱮ ᱟᱨ ᱮᱱᱛᱮ ᱥᱟᱣᱟᱞ ᱡᱟᱣᱟᱵ ᱤᱧ ᱠᱩᱞᱤᱭᱮᱫ ᱯᱮᱭᱟ᱾ ᱢᱤᱫ ᱵᱟᱨ ᱦᱚᱲ ᱛᱮᱠᱚ ᱟᱹᱭᱠᱟᱹᱣ ᱮᱫᱟ ᱮᱱᱛᱮ ᱡᱮ ᱥᱟᱹᱦᱤ ᱠᱟᱛᱷᱟ ᱫᱚ ᱮᱱᱛᱮ ᱥᱟᱭᱜᱟᱫ ᱠᱚ ᱟᱹᱭᱠᱟᱹᱣ ᱜᱮᱭᱟ ᱦᱚᱲ ᱦᱚᱸ᱾ ᱟᱫᱚ ᱚᱱᱟ ᱠᱚ ᱡᱟᱹᱨᱩᱨᱤ ᱠᱟᱱ ᱜᱮᱭᱟ ᱥᱟᱭᱜᱟᱫ ᱦᱚᱸ ᱟᱹᱭᱠᱟᱹᱣ ᱨᱮᱱᱟᱜ, ᱪᱮᱫᱟᱜ ᱪᱚ ᱥᱟᱹᱦᱤ ᱠᱟᱛᱷᱟ ᱫᱚ ᱵᱚᱞᱮ ᱥᱟᱭᱜᱟᱫ ᱜᱮ ᱟᱹᱭᱠᱟᱹᱣᱟ᱾ ᱟᱫᱚ ᱚᱱᱟ ᱛᱮᱜᱮ ᱵᱟᱹᱭ ᱵᱟᱹᱭ ᱛᱮ ᱡᱟᱦᱟᱸᱭ ᱡᱤᱛᱱᱟ ᱵᱷᱤ ᱟᱥᱠᱤᱛᱤᱭᱟᱹ ᱦᱮᱱᱟᱜ ᱯᱮᱭᱟ, ᱮᱱᱛᱮᱫ ᱟᱥᱠᱤᱛ ᱯᱮ ᱥᱮ ᱪᱤᱠᱟᱹᱭᱟᱹᱧ, ᱟᱯᱮᱭᱟᱜ ᱢᱟᱹᱨᱡᱤ ᱠᱟᱱᱟ, ᱞᱮᱠᱤᱱ ᱡᱚ ᱥᱟᱹᱦᱤ ᱠᱟᱛᱷᱟ, ᱦᱟᱹᱠᱤᱠᱟᱛ ᱠᱟᱛᱷᱟ ᱠᱟᱱᱟ, ᱚᱱᱟ ᱤᱧ ᱫᱚᱧ ᱥᱚᱫᱚᱨ ᱜᱮᱭᱟ ᱟᱨ ᱟᱯᱮ ᱠᱚ ᱛᱟᱞᱟᱨᱤᱧ ᱫᱚᱦᱚᱭ ᱜᱮᱭᱟ᱾ ᱟᱨ ᱞᱮᱠᱤᱱ ᱫᱟᱭᱟ ᱫᱩᱞᱟᱹᱲ ᱠᱟᱛᱮ ᱱᱤᱭᱟᱹ ᱪᱮᱱᱮᱞ ᱵᱟᱲᱦᱟᱣ ᱛᱟᱵᱚᱱ ᱯᱮ᱾ ᱱᱤᱭᱟᱹ ᱯᱟᱹᱦᱞᱤ ᱪᱮᱱᱮᱞ ᱠᱟᱱᱟ ᱟᱨ ᱯᱟᱹᱦᱞᱤ ᱵᱷᱤᱰᱤᱭᱳ ᱱᱤᱭᱟᱹᱧ ᱵᱮᱱᱟᱣ ᱠᱟᱱᱟ ᱚᱲᱟᱜ ᱨᱮᱜᱮ᱾ ᱱᱤᱭᱟᱹ ᱤᱧᱟᱹᱜ ᱚᱲᱟᱜ ᱠᱟᱱ ᱛᱤᱧᱟᱹ, ᱯᱮ ᱧᱮᱞ ᱫᱟᱲᱮᱭᱟᱜ ᱠᱟᱱᱟ᱾ ᱛᱚ ᱱᱤᱭᱟᱹ ᱠᱟᱨᱚᱱ ᱛᱮ ᱤᱧ ᱵᱚᱞᱮ ᱟᱯᱮ ᱛᱟᱞᱟᱨᱮ ᱡᱟᱦᱟᱱᱟᱜ ᱜᱮᱧ ᱟᱹᱜᱩᱭ, ᱛᱚ ᱵᱚᱞᱮ ᱡᱟᱦᱟᱱᱟᱜ ᱢᱚᱡᱽ ᱠᱟᱛᱷᱟᱧ ᱟᱹᱜᱩᱭ, ᱥᱚᱢᱟᱡᱽ ᱵᱟᱨᱮᱛᱮ ᱢᱚᱡᱽ ᱠᱟᱛᱷᱟ ᱜᱮ, ᱡᱮ ᱟᱜᱮ ᱟᱵᱚᱣᱟᱜ ᱵᱤᱠᱟᱥ ᱞᱮᱠᱟᱛᱮ ᱦᱩᱭ ᱫᱟᱲᱮᱭᱟᱜ, ᱥᱮ ᱡᱟᱦᱟᱱᱟᱜ ᱤᱧ ᱵᱩᱜᱤ ᱵᱟᱹᱲᱤᱡ ᱤᱧ ᱨᱚᱲ ᱞᱮᱠᱷᱟᱡ ᱚᱱᱟ ᱦᱚᱸ ᱱᱟᱥᱮᱭᱟᱜ ᱤᱧ ᱵᱩᱡᱷᱟᱹᱣ ᱦᱚᱪᱚᱧ ᱯᱮ, ᱵᱚᱞᱮ ᱪᱮᱫ ᱤᱧ ᱵᱟᱹᱲᱤᱡ ᱮᱫᱟ᱾ ᱟᱨ ᱣᱮᱥᱮ ᱫᱚ ᱤᱧ ᱥᱟᱹᱦᱤ ᱜᱤᱧ ᱠᱟᱹᱢᱤᱭᱮᱫ ᱠᱟᱱᱟ, ᱟᱜᱟᱨ ᱯᱟᱥᱮᱡ ᱤᱧ ᱫᱚ ᱚᱠᱟᱴᱟᱜ ᱤᱧ ᱵᱷᱩᱞᱮᱫ ᱠᱟᱱ ᱚᱸᱰᱮ ᱦᱚᱸᱯᱮ ᱞᱟᱹᱭᱟᱹᱧᱟᱹ᱾ ᱟᱨ ᱵᱟᱹᱧ ᱵᱷᱩᱞᱮᱫ ᱠᱷᱟᱱ ᱚᱸᱰᱮ ᱦᱚᱸᱯᱮ ᱞᱟᱹᱭᱟᱹᱧᱟᱹ᱾ ᱛᱚᱵᱮ ᱤᱧ ᱵᱩᱡᱷᱟᱹᱣ ᱫᱟᱲᱮᱭᱟᱜᱼᱟ ᱵᱚᱞᱮ ᱟᱯᱮᱭᱟᱜ ᱥᱟᱯᱳᱨᱴ ᱛᱟᱦᱮᱱ ᱠᱷᱟᱡ ᱫᱚ ᱟᱨ ᱛᱮᱧ ᱟᱜᱮᱧ ᱵᱟᱲᱦᱟᱣ ᱫᱟᱲᱮᱭᱟᱜᱼᱟ᱾ ᱢᱟ ᱛᱚᱵᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱟᱨᱦᱚᱸ ᱥᱟᱹᱜᱩᱱ ᱡᱚᱦᱟᱨ, ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾